ᱡᱷᱟᱨᱠᱷᱚᱸᱰ ᱯᱚᱱᱚᱛ ᱨᱮᱭᱟᱜ ᱢᱤᱫ ᱢᱟᱨᱟᱝ ᱠᱷᱚᱵᱚᱨ᱾ ᱢᱤᱫ ᱢᱟᱦᱟ ᱞᱟᱹᱜᱤᱫ ᱛᱮ ᱡᱮᱦᱮᱞ ᱠᱷᱚᱱᱮ ᱚᱰᱚᱠ ᱮᱱᱟ ᱦᱮᱢᱟᱱᱛ ᱥᱚᱨᱮᱱ᱾ ᱵᱚᱸᱜᱟ ᱛᱟᱞᱟ ᱟᱠᱟᱱ ᱨᱟᱡᱟᱨᱟᱢ ᱥᱚᱨᱮᱱ, ᱢᱮᱱᱫᱚ ᱦᱮᱢᱟᱱᱛ ᱥᱚᱨᱮᱱ ᱟᱡ ᱢᱟᱨᱟᱝᱵᱟᱣᱟᱜ ᱵᱷᱟᱸᱰᱟᱱ ᱨᱮ ᱥᱮᱞᱮᱫᱚᱜ ᱨᱮᱭᱟᱜ ᱫᱟᱣ ᱮ ᱧᱟᱢ ᱠᱮᱫᱟ᱾ ᱡᱮᱦᱮᱞ ᱠᱷᱚᱱ ᱚᱰᱚᱠ ᱠᱟᱛᱮ ᱥᱤᱫᱷᱟᱹᱭ ᱥᱮᱴᱮᱨᱮᱱᱟ ᱟᱭᱟᱜ ᱡᱟᱱᱟᱢ ᱫᱤᱥᱚᱢ ᱱᱮᱢᱨᱟ ᱟᱛᱳ ᱛᱮ᱾ 3 ᱪᱟᱸᱫᱚ ᱛᱟᱭᱚᱢ ᱮ ᱧᱟᱯᱟᱢᱮᱱᱟ ᱟᱡ ᱵᱟᱵᱟ ᱥᱤᱵᱩ ᱥᱚᱨᱮᱱ ᱥᱟᱶ, ᱥᱟᱶᱛᱮ ᱡᱟᱱᱟᱢ ᱟᱭᱳ ᱨᱩᱯᱤ ᱥᱚᱨᱮᱱ ᱥᱟᱶ, ᱟᱭᱤᱡ ᱡᱤᱣᱤ ᱡᱩᱨᱤ ᱠᱟᱞᱯᱟᱱᱟ ᱢᱩᱨᱢᱩ ᱥᱟᱶ, ᱥᱟᱶᱛᱮ ᱜᱤᱫᱟᱹᱨ ᱠᱚ ᱥᱟᱶ, ᱥᱟᱶᱛᱮ ᱚᱱᱟ ᱟᱛᱳ ᱨᱮᱱ ᱥᱟᱱᱟᱢ ᱦᱚᱲ ᱠᱚ ᱥᱟᱶ᱾ ᱟᱨ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱦᱮᱢᱟᱱᱛ ᱥᱚᱨᱮᱱ ᱫᱚ ᱡᱟᱦᱟᱱ ᱚᱱᱠᱟ ᱢᱤᱰᱤᱭᱟ ᱠᱚᱱᱯᱷᱟᱨᱮᱱᱥ ᱥᱮ ᱡᱟᱦᱟᱱ ᱚᱱᱠᱟ ᱵᱷᱳᱴ ᱨᱮᱭᱟᱜ ᱯᱨᱚᱪᱟᱨ ᱯᱨᱚᱥᱟᱨ ᱨᱮ ᱵᱷᱟᱜᱽ ᱵᱟᱭ ᱦᱟᱛᱟᱣᱟ ᱢᱮᱱᱛᱮ, ᱪᱮᱫᱟᱜ ᱥᱮ ᱢᱤᱫ ᱢᱟᱦᱟ ᱨᱮᱭᱟᱜ ᱜᱮ ᱪᱷᱩᱴᱤ ᱧᱟᱢ ᱟᱠᱟᱫᱟ, ᱢᱮᱱᱫᱚ ᱢᱤᱫ ᱢᱟᱦᱟ ᱞᱟᱹᱜᱤᱫ ᱛᱮᱜᱮ ᱡᱮᱦᱮᱞ ᱠᱷᱚᱱ ᱫᱚᱭ ᱚᱰᱚᱠ ᱦᱮᱡ ᱟᱠᱟᱱᱟ, ᱡᱟᱦᱟᱸ ᱫᱚ ᱟᱡ ᱢᱟᱨᱟᱝᱵᱟᱣᱟᱜ ᱵᱷᱟᱸᱰᱟᱱ ᱨᱮ ᱥᱮᱞᱮᱫᱚᱜ ᱞᱟᱹᱜᱤᱫ ᱛᱮ᱾ ᱚᱱᱟ ᱤᱭᱟᱹᱛᱮ ᱦᱮᱢᱟᱱᱛ ᱥᱚᱨᱮᱱ ᱥᱟᱱᱟᱢ ᱦᱚᱲ ᱠᱚ ᱥᱟᱶ ᱧᱟᱯᱟᱢᱮᱱᱟᱭ, ᱟᱠᱚ ᱥᱟᱱᱟᱢ ᱜᱷᱟᱨᱚᱸᱡᱽ ᱦᱚᱲ ᱠᱚ ᱥᱟᱶ᱾ ᱦᱮᱢᱟᱱᱛ ᱥᱚᱨᱮᱱ ᱱᱤᱛᱚᱜ ᱵᱷᱮᱜᱟᱨ ᱜᱮ ᱪᱤᱛᱟᱹᱨ ᱧᱮᱞᱚᱜ ᱠᱟᱱᱟ᱾ ᱡᱟᱦᱟᱸ ᱫᱚ ᱢᱟᱲᱟᱝ ᱵᱚᱱ ᱧᱮᱞ ᱞᱮᱫᱮᱭᱟ, ᱚᱱᱠᱟ ᱫᱚ ᱱᱤᱛᱚᱜ ᱵᱟᱭ ᱧᱮᱞᱚᱜ ᱠᱟᱱᱟ᱾ ᱡᱟᱦᱟᱸ ᱵᱚᱱ ᱧᱮᱞ ᱫᱟᱲᱮᱭᱟᱭ ᱠᱟᱱᱟ ᱡᱮ ᱦᱮᱢᱟᱱᱛ ᱥᱚᱨᱮᱱ ᱦᱚᱸ ᱟᱪᱠᱟ ᱟᱡ ᱵᱟᱵᱟ ᱞᱮᱠᱟᱜᱮ ᱧᱮᱞᱚᱜ ᱠᱟᱱᱟ, ᱡᱮᱞᱮᱠᱟ ᱩᱱᱤᱭᱟᱜ ᱵᱚᱦᱚᱜ ᱩᱵ ᱥᱟᱶᱛᱮ ᱜᱚᱪᱚ ᱠᱚ ᱟᱹᱰᱤ ᱞᱟᱹᱴᱩ ᱞᱟᱹᱴᱩᱭ ᱦᱟᱨᱟᱣ ᱟᱠᱟᱫᱟ, ᱡᱮᱞᱮᱠᱟ ᱟᱵᱚ ᱱᱤᱛᱚᱜ ᱪᱤᱛᱟᱹᱨ ᱨᱮᱵᱚᱱ ᱧᱮᱞ ᱫᱟᱲᱮᱭᱟᱭ ᱠᱟᱱᱟ᱾ ᱢᱮᱱᱠᱷᱟᱱ ᱱᱚᱣᱟ ᱠᱷᱚᱵᱚᱨ ᱵᱟᱲᱟᱭ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱟᱯᱮᱭᱟᱜ ᱢᱚᱛᱟᱢᱚᱛ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱ ᱜᱮ ᱠᱷᱚᱵᱚᱨ ᱧᱟᱢ ᱞᱟᱹᱜᱤᱫ ᱛᱮ ᱥᱟᱱᱛᱷᱟᱞᱤ GRD news subscribe ᱛᱟᱵᱚᱱ ᱯᱮ᱾ ᱥᱟᱶᱛᱮ ᱵᱷᱤᱰᱤᱭᱳ ᱞᱟᱭᱤᱠ ᱯᱮ, ᱠᱚᱢᱮᱱᱴ ᱯᱮ ᱟᱨ ᱵᱷᱤᱰᱤᱭᱳ ᱯᱮ ᱠᱩᱥᱤᱭᱟᱜᱼᱟ ᱮᱱᱠᱷᱟᱱ ᱜᱟᱛᱮ ᱠᱚᱴᱷᱮᱱ ᱦᱚᱸ ᱥᱮᱭᱟᱨ ᱯᱮ᱾ ᱡᱟᱣᱜᱮ ᱱᱚᱝᱠᱟ ᱜᱮ ᱥᱟᱱᱛᱟᱞᱤ ᱠᱷᱚᱵᱚᱨ ᱟᱛᱮ ᱥᱮᱴᱮᱨᱚᱜ ᱟᱹᱧ ᱤᱧ ᱜᱮ ᱥᱤᱵᱩ ᱦᱮᱢᱵᱨᱚᱢ᱾ ᱢᱟ ᱮᱱᱠᱷᱟᱱ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱟᱨ ᱥᱟᱶᱛᱮ ᱱᱚᱝᱠᱟᱱ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱯᱮ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱡᱚᱦᱟᱨ᱾